ᱥᱟᱱᱟᱢ ᱠᱚᱜᱮ ᱡᱚᱦᱟᱨ᱾ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱛᱮᱦᱮᱧ ᱤᱧ ᱦᱮᱡ ᱮᱱᱟ ᱟᱨ ᱢᱤᱫᱴᱟᱝ ᱱᱟᱣᱟ ᱵᱷᱤᱰᱤᱭᱳ ᱟᱛᱮ, ᱥᱟᱶᱛᱮᱧ ᱟᱹᱜᱩ ᱟᱠᱟᱫᱮᱭᱟ ᱵᱤᱱᱛᱤ ᱜᱩᱨᱩ ᱞᱚᱵᱚ ᱢᱩᱨᱢᱩ᱾ ᱜᱚᱢᱠᱮ ᱢᱟ ᱡᱚᱦᱟᱨ ᱜᱮ᱾ ᱦᱮᱸ, ᱢᱟ ᱡᱚᱦᱟᱨ, ᱡᱚᱦᱟᱨ᱾ ᱟᱨ ᱛᱮᱦᱮᱧᱟᱜ ᱱᱚᱣᱟ ᱠᱩᱠᱞᱤ ᱛᱮᱞᱟ ᱟᱠᱷᱲᱟ ᱨᱮᱱᱟᱜ ᱠᱷᱟᱱ ᱠᱩᱠᱞᱤ ᱱᱚᱝᱠᱟ ᱠᱚ ᱫᱚᱦᱚ ᱟᱠᱟᱫᱟ, ᱜᱷᱟᱱᱤᱨᱟᱢ ᱦᱟᱸᱥᱫᱟ ᱠᱩᱠᱞᱤ ᱫᱚᱦᱚ ᱟᱠᱟᱫᱟᱭ, ᱜᱚᱢᱠᱮ, ᱢᱚᱲᱟ ᱥᱟᱞᱟᱜ ᱛᱮ ᱥᱤᱢ ᱵᱩᱥᱟᱹᱜ ᱵᱚᱱ ᱤᱫᱤᱭᱮᱭᱟ, ᱩᱱᱤ ᱥᱤᱢᱟᱜ ᱧᱩᱛᱩᱢ ᱫᱚ ᱪᱮᱫ ᱠᱟᱱᱟ? ᱚᱱᱟ ᱵᱟᱠᱷᱨᱟ ᱚᱱᱟ ᱫᱚ ᱦᱩᱭᱩᱜ ᱠᱟᱱᱟ ᱡᱩᱸᱰᱤ ᱡᱤᱭᱟᱹᱞᱤ ᱵᱚᱱ ᱢᱮᱛᱟᱭ ᱠᱟᱱᱟ᱾ ᱟᱨ ᱵᱟᱠᱷᱟᱱ ᱠᱚ ᱞᱟᱹᱭᱟ ᱥᱟᱨᱟ ᱥᱤᱢ᱾ ᱟᱪᱪᱷᱟ᱾ ᱚᱠᱚᱭ ᱫᱚ ᱟᱸᱡᱚᱢ ᱟᱠᱟᱫ ᱠᱚᱣᱟ ᱥᱟᱨᱟ ᱥᱤᱢ, ᱚᱠᱚᱭ ᱫᱚ ᱟᱸᱡᱚᱢ ᱟᱠᱟᱫ ᱠᱚᱣᱟ ᱡᱩᱸᱰᱤ ᱡᱤᱭᱟᱹᱞᱤ᱾ ᱟᱪᱪᱷᱟ᱾ ᱤᱱᱠᱟᱹ ᱜᱮ ᱟᱸᱡᱚᱢ ᱦᱩᱭ ᱠᱟᱱᱟ᱾ ᱚᱱᱟ ᱛᱟᱭᱚᱢ ᱵᱟᱦᱟ ᱵᱚᱸᱜᱟ ᱫᱚ ᱱᱟᱣᱟ ᱥᱟᱞᱮ ᱪᱮᱫᱟᱜ ᱵᱚ ᱢᱮᱱᱟ? ᱱᱚᱜᱼᱚ ᱱᱟ ᱵᱟᱠᱷᱨᱟ ᱠᱟᱹᱴᱤᱡ ᱞᱟᱹᱭ ᱛᱟᱵᱚᱱ ᱢᱮ᱾ ᱱᱚᱣᱟ ᱫᱚ ᱟᱹᱰᱤ ᱢᱟᱨᱟᱝ, ᱢᱟᱱᱮ, ᱵᱤᱛᱚᱨᱠᱚ ᱨᱮᱱᱟᱜ ᱠᱩᱠᱞᱤ ᱠᱟᱱᱟ᱾ ᱮᱱᱛᱮ ᱨᱮᱦᱚᱸ ᱱᱩᱭᱟᱜ ᱠᱩᱠᱞᱤ ᱥᱚᱡᱷᱮ ᱜᱮᱛᱟᱭᱟ ᱡᱮ ᱵᱟᱦᱟ ᱵᱚᱸᱜᱟ ᱫᱚ ᱪᱮᱫᱟᱜ ᱱᱟᱣᱟ ᱥᱟᱞᱮ ᱵᱚᱱ ᱢᱮᱛᱟᱜ ᱠᱟᱱᱟ᱾ ᱟᱫᱚ ᱵᱚᱱ ᱧᱮᱞᱟ, ᱢᱟᱜᱽ ᱵᱚᱸᱜᱟ ᱨᱮᱫᱚ ᱢᱟᱹᱡᱷᱤ ᱜᱚᱰᱮᱛ ᱠᱚ ᱯᱟᱞᱴᱟᱣ ᱮᱱᱟ᱾ ᱢᱟᱱᱮ, ᱩᱱᱠᱩ ᱫᱚᱠᱚ ᱟᱠᱚᱣᱟᱜ ᱠᱟᱹᱢᱤ ᱠᱚ ᱯᱩᱨᱟᱹᱣ ᱠᱮᱫ ᱛᱮ ᱱᱟᱣᱟᱱ ᱠᱚᱵᱚᱱ ᱥᱟᱵ ᱠᱮᱫ ᱠᱚᱣᱟ᱾ ᱛᱟᱦᱚᱞᱮ ᱫᱤᱥᱚᱢ ᱨᱮᱵᱚᱱ ᱠᱚᱭᱚᱜ ᱟᱹᱪᱩᱨ ᱮᱫᱟ, ᱧᱮᱞ ᱫᱟᱵᱚᱱ ᱢᱟᱜᱽ ᱵᱚᱸᱜᱟ ᱪᱤᱠᱟᱹᱜ ᱠᱟᱱᱟ, ᱫᱟᱨᱮ ᱥᱟᱠᱟᱢ ᱯᱟᱹᱰᱩ ᱠᱟᱛᱮ ᱧᱩᱨᱩᱜ ᱠᱟᱱᱟ᱾ ᱵᱟᱦᱟ ᱵᱚᱸᱜᱟ ᱡᱚᱠᱷᱚᱱ ᱜᱮ ᱢᱩᱞᱩᱜ ᱠᱟᱱᱟ, ᱪᱤᱠᱟᱹᱜ ᱠᱟᱱᱟ? ᱱᱟᱣᱟ ᱥᱟᱡᱽᱛᱮ ᱯᱨᱚᱠᱨᱤᱛᱤ ᱥᱟᱡᱟᱜ ᱠᱟᱱᱟᱭ᱾ ᱡᱚᱛᱚ ᱫᱟᱨᱮ ᱜᱮ ᱥᱟᱠᱟᱢ ᱧᱩᱨ ᱪᱟᱵᱟ ᱟᱠᱟᱱᱟ, ᱱᱟᱣᱟ ᱥᱟᱠᱟᱢ ᱵᱟᱠᱷᱟᱱ ᱱᱟᱣᱟ ᱵᱟᱦᱟ ᱥᱟᱜᱮᱱ ᱟᱠᱟᱱᱟ᱾ ᱟᱨ ᱟᱛᱳ ᱨᱮᱦᱚᱸ ᱵᱚᱱ ᱧᱮᱞ ᱠᱮᱫ ᱠᱚᱣᱟ, ᱢᱟᱹᱡᱷᱤ ᱜᱚᱰᱮᱛ ᱦᱚᱸᱠᱚ ᱱᱟᱣᱟ ᱟᱠᱟᱱᱟ᱾ ᱱᱟᱣᱟ᱾ ᱟᱫᱚ ᱚᱱᱟᱛᱮ ᱩᱱᱠᱩ ᱱᱟᱣᱟ ᱥᱟᱠᱟᱢ, ᱱᱟᱣᱟ ᱵᱟᱦᱟ ᱫᱷᱟᱹᱨᱛᱤ ᱨᱮᱱ ᱢᱟᱹᱱᱢᱤ ᱠᱚ ᱡᱚᱢ ᱫᱟᱲᱮᱭᱟᱜ ᱢᱟ, ᱩᱱᱠᱩ ᱱᱟᱣᱟ ᱢᱟᱹᱡᱷᱤ ᱠᱚ ᱚᱱᱟ ᱠᱟᱹᱢᱤ ᱦᱚᱨᱟ ᱠᱚ ᱠᱟᱹᱢᱤ ᱠᱟᱱᱟ, ᱢᱟᱱᱮ ᱠᱚ ᱵᱚᱸᱜᱟ ᱵᱩᱨᱩ ᱨᱮ ᱯᱳᱭᱞᱳ ᱠᱚ ᱠᱟᱹᱢᱤ ᱠᱟᱱᱟ᱾ ᱟᱪᱪᱷᱟ᱾ ᱚᱱᱟᱛᱮ ᱟᱛᱳ ᱢᱟᱹᱡᱷᱤ ᱜᱚᱰᱮᱛ ᱦᱚᱸᱠᱚ ᱱᱟᱣᱟ ᱟᱠᱟᱱᱟ, ᱫᱤᱥᱚᱢ ᱨᱮᱱᱟᱜ ᱯᱨᱚᱠᱨᱤᱛᱤ ᱦᱚᱸ ᱱᱟᱣᱟ ᱟᱠᱟᱱᱟ᱾ ᱚᱱᱟᱛᱮ ᱵᱟᱦᱟ ᱵᱚᱸᱜᱟ ᱫᱚ ᱯᱳᱭᱞᱳ ᱥᱟᱞᱮ ᱢᱮᱱᱛᱮ ᱵᱚᱱ ᱢᱮᱛᱟᱜ ᱠᱟᱱᱟ᱾ ᱟᱪᱪᱷᱟ᱾ ᱚᱱᱟ ᱛᱟᱭᱚᱢ ᱩᱱᱤ ᱜᱷᱟᱱᱤᱨᱟᱢ ᱦᱟᱸᱥᱫᱟ ᱜᱚᱢᱠᱮ ᱜᱮ ᱠᱩᱠᱞᱤ ᱫᱚᱦᱚ ᱟᱠᱟᱫᱟᱭ, ᱢᱟᱜ ᱢᱚᱬᱮ ᱵᱚᱸᱜᱟ ᱨᱮᱱᱟᱜ ᱟᱥᱚᱞ ᱢᱮᱱᱮᱛ ᱫᱚ ᱪᱮᱫ? ᱵᱩᱴᱟᱹ ᱥᱟᱺᱦᱤᱡ ᱞᱟᱹᱭ ᱵᱤᱱ᱾ ᱚᱱᱟ ᱵᱟᱠᱷᱨᱟ ᱠᱟᱹᱴᱤᱡ ᱞᱟᱹᱭ ᱛᱟᱵᱚᱱ ᱢᱮ᱾ ᱟᱵᱚ ᱵᱚᱱ ᱧᱮᱞ ᱮᱫᱟ ᱟᱨ ᱵᱚᱱ ᱠᱟᱹᱢᱤ ᱠᱟᱱᱟ ᱡᱮ ᱢᱟᱜ ᱢᱚᱬᱮ ᱫᱚ ᱵᱚᱪᱷᱚᱨ ᱫᱚ ᱵᱟᱝ ᱦᱩᱭᱩᱜ ᱠᱟᱱᱟ᱾ ᱢᱮᱱᱠᱷᱟᱱ ᱮᱴᱟᱜ ᱡᱟᱦᱟᱸ ᱵᱚᱸᱜᱟ ᱵᱩᱨᱩ, ᱡᱮᱢᱚᱱ ᱢᱟᱜᱽ ᱥᱟᱞᱮ, ᱮᱨᱚᱜ ᱥᱟᱞᱮ, ᱦᱟᱹᱨᱭᱟᱹᱲ ᱥᱤᱢ, ᱵᱟᱦᱟ, ᱜᱚᱴ, ᱱᱚᱣᱟ ᱠᱚᱫᱚ ᱵᱚᱪᱷᱚᱨ ᱨᱮ ᱯᱨᱚᱛᱮᱠ ᱥᱟᱞᱮ ᱜᱮ ᱦᱩᱭᱩᱜ ᱠᱟᱱᱟ᱾ ᱥᱟᱞᱮ ᱜᱮ ᱦᱩᱭᱩᱜ ᱠᱟᱱᱟ᱾ ᱛᱟᱦᱞᱮ ᱢᱟᱜ ᱢᱚᱬᱮ ᱫᱚ 5 ᱥᱮᱨᱢᱟ ᱨᱮ ᱢᱤᱫ ᱫᱷᱟᱣ, ᱚᱠᱚᱭ ᱠᱚᱫᱚ 12 ᱵᱚᱪᱷᱚᱨ ᱨᱮ, ᱚᱠᱚᱭ ᱠᱚᱫᱚ 3 ᱥᱮᱨᱢᱟ ᱨᱮ᱾ ᱛᱟᱦᱞᱮ ᱱᱚᱰᱮ ᱡᱟᱦᱟᱸ ᱟᱸᱡᱚᱢ ᱟᱠᱟᱱᱟ ᱵᱤᱱᱛᱤ ᱨᱮ, ᱡᱮ ᱢᱤᱫ ᱥᱚᱢᱚᱭ ᱟᱵᱚ ᱫᱚ ᱵᱚᱸᱜᱟ ᱵᱩᱨᱩ ᱠᱚᱵᱚᱱ ᱰᱷᱤᱞᱟᱹᱣ ᱞᱮᱫ ᱠᱚᱣᱟ᱾ ᱟᱫᱚ ᱵᱚᱸᱜᱟ ᱵᱩᱨᱩ ᱠᱚᱵᱚᱱ ᱰᱷᱤᱞᱟᱹᱣ ᱠᱮᱫ ᱠᱚ ᱠᱷᱟᱱ ᱟᱵᱚ ᱛᱟᱞᱟᱨᱮ ᱟᱭᱢᱟ ᱞᱮᱠᱟᱱ ᱱᱟᱲᱟ ᱯᱤᱲᱟᱹ ᱫᱩᱠ ᱵᱤᱯᱚᱫ ᱦᱮᱡ ᱮᱱᱟ᱾ ᱟᱫᱚ ᱫᱩᱠ ᱵᱤᱯᱚᱫ ᱦᱮᱡ ᱮᱱ ᱠᱷᱟᱱ ᱟᱫᱚ ᱚᱱᱠᱟ ᱨᱚᱠᱚᱢ ᱛᱮ ᱵᱚᱸᱜᱟ ᱵᱩᱨᱩ ᱵᱚᱱ ᱯᱟᱸᱡᱟ ᱠᱮᱫ ᱠᱚᱣᱟ, ᱧᱟᱢ ᱠᱮᱫ ᱠᱚᱣᱟ ᱵᱚᱱ, ᱟᱫᱚ ᱱᱚᱛᱩᱱ ᱠᱟᱨᱛᱮ ᱵᱚᱸᱜᱟ ᱵᱩᱨᱩ ᱵᱚᱱ ᱮᱦᱚᱵ ᱠᱮᱫᱟ᱾ ᱟᱪᱪᱷᱟ᱾ ᱟᱫᱚ ᱚᱱᱮ ᱡᱮ ᱟᱭᱢᱟ ᱫᱤᱱ ᱵᱚᱸᱜᱟ ᱵᱩᱨᱩ ᱠᱚ ᱵᱟᱵᱚᱱ ᱥᱮᱵᱟ ᱞᱮᱫ ᱠᱚ ᱛᱟᱦᱮᱸᱫ ᱫᱚ, ᱚᱱᱟᱛᱮ ᱟᱫᱚ ᱥᱮᱬᱟ ᱫᱟᱲᱮ ᱛᱮᱵᱚᱱ ᱥᱮᱵᱟ ᱠᱮᱫ ᱠᱚᱣᱟ᱾ ᱢᱟᱜ ᱢᱚᱬᱮ ᱫᱚ ᱚᱠᱟ ᱫᱚ ᱰᱟᱝᱨᱤ ᱵᱚᱱ ᱵᱮᱵᱚᱦᱟᱨᱮᱫ ᱠᱚᱣᱟ, ᱚᱠᱟ ᱨᱮᱫᱚ ᱢᱮᱨᱚᱢ᱾ ᱢᱟᱱᱮ ᱥᱮᱬᱟ ᱫᱟᱲᱮ, ᱥᱤᱢ ᱠᱷᱚᱱ ᱥᱮᱬᱟ ᱠᱚ᱾ ᱟᱫᱚ ᱚᱱᱟ ᱜᱮ ᱦᱩᱭᱩᱜ ᱠᱟᱱᱟ ᱢᱟᱜ ᱢᱚᱬᱮ ᱫᱚ, ᱡᱮ ᱡᱟᱦᱟᱱᱟᱜ ᱵᱚᱱ ᱮᱛᱚᱢ ᱠᱚᱭᱮ ᱟᱠᱟᱫ, ᱢᱚᱱᱮ ᱠᱟᱜ ᱢᱮ ᱚᱱᱟ ᱢᱟ ᱦᱟᱸᱜ ᱮᱱᱟᱱ ᱨᱮᱱᱟᱜ ᱠᱟᱛᱷᱟ ᱫᱚ ᱡᱟᱦᱟᱸᱧ ᱞᱟᱹᱭ ᱠᱮᱫᱟ᱾ ᱱᱤᱛᱚᱜ ᱱᱮᱥ ᱫᱤᱱ ᱠᱟᱞᱚᱢ ᱦᱚᱞ ᱠᱟᱞᱚᱢᱟᱜ ᱠᱟᱛᱷᱟ, ᱦᱚᱭᱛᱳ ᱚᱠᱟᱴᱟᱜ ᱥᱟᱞ ᱨᱮᱫᱚ ᱚᱠᱚᱭᱴᱟᱜ ᱫᱟᱲᱮ ᱪᱚ ᱵᱷᱟᱜᱮ ᱵᱟᱭ ᱛᱤᱭᱟᱹᱜ ᱟᱠᱟᱫ ᱛᱟᱵᱚᱱᱟ᱾ ᱯᱟᱞᱮᱫ ᱱᱮᱢᱟᱪᱟᱨ ᱴᱷᱤᱠ ᱵᱟᱵᱚᱱ ᱛᱟᱦᱮᱸ ᱠᱟᱱ᱾ ᱥᱮ ᱚᱠᱟ ᱴᱷᱮᱱ ᱫᱚ ᱡᱟᱦᱟᱸ ᱵᱚᱱ ᱨᱚᱲ ᱟᱠᱟᱫᱟ ᱡᱮ ᱢᱟ ᱱᱚᱜᱼᱚᱭ ᱠᱳᱨᱳᱱᱟ ᱟᱡᱟᱨ ᱦᱤᱡᱩᱜ ᱠᱟᱱᱟ, ᱟᱞᱮ ᱴᱷᱮᱱ ᱫᱚ ᱟᱞᱚ ᱦᱤᱡᱩᱜ ᱢᱟ᱾ ᱦᱳᱭ᱾ ᱱᱚᱝᱠᱟ ᱠᱚ ᱨᱚᱲ ᱟᱠᱟᱫ ᱜᱮᱭᱟ ᱥᱮ? ᱛᱚ ᱱᱚᱜᱼᱚᱭ ᱡᱮ ᱢᱤᱫᱴᱟᱝ ᱵᱚᱸᱜᱟ ᱵᱩᱨᱩ ᱴᱷᱮᱱ ᱢᱟᱱᱥᱤᱠ ᱥᱮ ᱡᱟᱦᱟᱸ ᱠᱚ ᱟᱵᱚᱣᱟᱜ ᱠᱟᱹᱢᱤ ᱨᱮ ᱮᱛᱚᱢ ᱟᱠᱟᱱ ᱠᱚᱭᱮ ᱟᱠᱟᱱ, ᱚᱱᱟ ᱠᱚ ᱯᱩᱨᱚᱱ ᱞᱟᱹᱜᱤᱫ ᱜᱮ ᱦᱩᱭᱩᱜ ᱠᱟᱱᱟ ᱢᱟᱜ ᱢᱚᱬᱮ᱾ ᱟᱪᱪᱷᱟ᱾ ᱚᱱᱟᱛᱮ ᱩᱱᱫᱚ ᱥᱮᱬᱟ ᱫᱟᱲᱮ ᱟᱨ ᱩᱱᱫᱚ ᱫᱤᱥᱚᱢ ᱯᱮᱲᱟ ᱵᱚᱱ ᱠᱷᱚᱡᱽ ᱠᱚᱣᱟ᱾ ᱚᱱᱟ ᱜᱮ ᱦᱩᱭᱩᱜ ᱠᱟᱱᱟ ᱢᱟᱜ ᱢᱚᱬᱮ ᱫᱚ᱾ ᱟᱪᱪᱷᱟ᱾ ᱵᱟᱠᱷᱟᱱ ᱫᱚ ᱥᱟᱹᱨᱤ ᱨᱮᱱᱟᱜ ᱵᱚᱸᱜᱟ ᱵᱩᱨᱩ ᱫᱚ ᱵᱟᱝ ᱠᱟᱱᱟ᱾ ᱚᱱᱮ ᱡᱟᱦᱟᱸ ᱟᱵᱚᱣᱟᱜ ᱜᱷᱟᱴᱛᱤ, ᱡᱟᱦᱟᱸ ᱠᱚ ᱢᱟᱱᱥᱤᱠ ᱠᱚ ᱥᱮ ᱡᱟᱦᱟᱸ ᱠᱚ ᱵᱟᱝ ᱜᱟᱱ ᱟᱠᱟᱱᱟ, ᱡᱟᱦᱟᱸ ᱵᱚᱱ ᱨᱚᱲ ᱫᱟᱨᱟᱢ ᱟᱠᱟᱫᱟ, ᱚᱱᱟ ᱠᱚ ᱞᱟᱹᱜᱤᱫ ᱛᱮ 5 ᱥᱮᱨᱢᱟ ᱪᱷᱟᱰᱟ ᱪᱷᱟᱰᱟ ᱢᱚᱬᱮ ᱠᱚᱵᱚᱱ ᱢᱟᱜ ᱟᱠᱚᱣᱟ, ᱚᱱᱟ ᱦᱩᱭᱩᱜ ᱠᱟᱱᱟ ᱢᱟᱜ ᱢᱚᱬᱮ᱾ ᱢᱟᱜ ᱢᱚᱬᱮ᱾ ᱚᱱᱟ ᱛᱟᱭᱚᱢ ᱠᱩᱠᱞᱤ ᱫᱚᱦᱚ ᱟᱠᱟᱫᱟᱭ ᱡᱮ ᱡᱟᱦᱮᱨ ᱜᱟᱲ ᱨᱮ ᱞᱟᱹᱰᱩ, ᱢᱤᱴᱷᱟᱹᱭ, ᱠᱟᱭᱨᱟ, ᱱᱟᱨᱠᱳᱞ ᱵᱚᱸᱜᱟ ᱜᱟᱱᱚᱜᱼᱟ ᱥᱮ ᱵᱟᱝ? ᱱᱚᱜᱼᱚ ᱱᱚᱣᱟ ᱵᱟᱠᱷᱨᱟ ᱠᱟᱹᱴᱤᱡ ᱞᱟᱹᱭ ᱛᱟᱵᱚᱱ ᱢᱮ᱾ ᱟᱵᱚᱣᱟᱜ ᱥᱟᱱᱛᱟᱲ ᱥᱚᱢᱟᱡᱽ ᱨᱮᱫᱚ ᱡᱟᱦᱮᱨ ᱨᱮᱫᱚ ᱪᱮᱫᱟᱜ, ᱚᱠᱟ ᱴᱷᱮᱱ ᱦᱚᱸ ᱞᱟᱹᱰᱩ ᱢᱤᱴᱷᱟᱹᱭ ᱵᱚᱸᱜᱟ ᱨᱮᱱᱟᱜ ᱯᱚᱫᱽᱫᱷᱚᱛᱤ ᱵᱟᱹᱱᱩᱜᱼᱟ, ᱠᱟᱭᱨᱟ ᱵᱚᱸᱜᱟ ᱨᱮᱱᱟᱜ ᱯᱚᱫᱽᱫᱷᱚᱛᱤ ᱵᱟᱹᱱᱩᱜᱼᱟ, ᱥᱮ ᱱᱟᱨᱠᱳᱞ ᱵᱚᱸᱜᱟ ᱨᱮᱱᱟᱜ ᱠᱟᱛᱷᱟ ᱜᱮ ᱵᱟᱹᱱᱩᱜᱼᱟ᱾ ᱟᱪᱪᱷᱟ᱾ ᱡᱟᱦᱮᱨ ᱨᱮᱛᱚ ᱵᱟᱝᱜᱮ ᱜᱟᱱᱚᱜᱼᱟ, ᱮᱴᱟᱜ ᱨᱮᱦᱚᱸ ᱵᱟᱝ ᱜᱟᱱᱚᱜᱼᱟ᱾ ᱮᱴᱟᱜ ᱨᱮᱦᱚᱸ ᱵᱟᱝ ᱜᱟᱱᱚᱜᱼᱟ᱾ ᱟᱵᱚ ᱥᱚᱢᱟᱡᱽ ᱫᱚ ᱠᱟᱭᱨᱟ ᱠᱚ ᱱᱟᱨᱠᱳᱞ ᱫᱚ ᱵᱟᱠᱚ ᱵᱚᱸᱜᱟᱭᱟ᱾ ᱟᱪᱪᱷᱟ᱾ ᱚᱱᱟ ᱛᱟᱭᱚᱢ ᱠᱩᱠᱞᱤ ᱫᱚᱦᱚ ᱠᱟᱫᱟᱭ, ᱵᱟᱹᱦᱩ ᱠᱩᱲᱤ ᱦᱚᱧᱦᱟᱨ ᱥᱟᱢᱟᱝ ᱨᱮ ᱪᱮᱫᱟᱜ ᱩᱵ ᱵᱟᱠᱚ ᱞᱟᱲᱟᱭᱟ? ᱱᱚᱜᱼᱚ ᱱᱚᱣᱟ ᱵᱟᱠᱷᱨᱟ ᱠᱟᱹᱴᱤᱡ ᱞᱟᱹᱭ ᱛᱟᱵᱚᱱ ᱢᱮ᱾ ᱟᱫᱚ ᱱᱚᱣᱟ ᱫᱚ ᱱᱟᱦᱟᱜ ᱡᱚᱴᱮᱫ ᱡᱚᱯᱚᱴ ᱨᱮᱱᱟᱜ ᱠᱟᱛᱷᱟ ᱢᱮᱱᱟᱜᱼᱟ᱾ ᱟᱫᱚ ᱚᱱᱟ ᱨᱮᱱᱟᱜ ᱟᱨ ᱯᱳᱭᱞᱳ ᱨᱮ ᱡᱟᱦᱟᱸ ᱢᱤᱫᱴᱟᱝ ᱠᱟᱛᱷᱟ ᱵᱟᱹᱧ ᱞᱟᱹᱭᱮᱫ ᱛᱟᱦᱮᱸᱫ ᱡᱮ ᱢᱤᱫᱴᱟᱝ ᱫᱚ ᱵᱮᱵᱚᱦᱟᱨᱤᱠ ᱫᱤᱠ ᱢᱮᱱᱟᱜᱼᱟ, ᱟᱨ ᱢᱤᱫᱴᱟᱝ ᱫᱚ ᱵᱳᱭᱜᱟᱱᱤᱠ ᱡᱩᱠᱛᱤ ᱢᱮᱱᱟᱜᱼᱟ᱾ ᱟᱫᱚ ᱵᱟᱦᱚᱧᱦᱟᱨᱤᱭᱟ ᱪᱮᱫᱟᱜ ᱵᱟᱠᱚ ᱧᱚᱯᱚᱴᱮᱫᱟ, ᱱᱚᱣᱟ ᱠᱟᱛᱷᱟ ᱯᱳᱭᱞᱳ ᱵᱟᱰᱟᱭ ᱦᱩᱭᱩᱜᱼᱟ᱾ ᱟᱫᱚ ᱚᱱᱟ ᱠᱟᱛᱷᱟ ᱫᱚ ᱱᱚᱣᱟ ᱦᱩᱰᱤᱧ ᱦᱩᱰᱤᱧ ᱠᱟᱛᱷᱟ ᱨᱮ ᱞᱟᱹᱭ ᱦᱚᱸ ᱵᱟᱝ ᱥᱚᱢᱵᱷᱚᱵᱚᱜᱼᱟ, ᱟᱨ ᱡᱷᱚᱛᱚ ᱠᱟᱛᱷᱟ ᱦᱚᱸ ᱵᱷᱤᱰᱤᱭᱳ ᱨᱮ ᱞᱟᱹᱭ ᱵᱟᱝ ᱥᱚᱢᱵᱷᱚᱵᱚᱜᱼᱟ᱾ ᱟᱫᱚ ᱱᱚᱜᱼᱚᱭ ᱡᱮ ᱵᱟᱦᱚᱧᱦᱟᱨᱤᱭᱟ ᱵᱟᱠᱚ ᱡᱚᱯᱚᱴᱮᱫᱼᱟ, ᱟᱡᱷᱱᱟᱨᱤᱭᱟ ᱵᱟᱠᱚ ᱡᱚᱯᱚᱴᱮᱫᱼᱟ, ᱵᱟᱞᱟ ᱠᱚᱲᱟ ᱵᱟᱞᱟ ᱠᱩᱲᱤ ᱵᱟᱹᱠᱤᱱ ᱡᱚᱯᱚᱴᱮᱫᱼᱟ, ᱱᱚᱣᱟ ᱦᱩᱭᱩᱜ ᱠᱟᱱᱟ ᱢᱮᱱ ᱠᱟᱛᱷᱟ ᱫᱚ᱾ ᱟᱫᱚ ᱪᱮᱫᱟᱜ ᱵᱟᱠᱚ ᱡᱚᱯᱚᱴᱮᱫᱼᱟ, ᱱᱚᱣᱟ ᱫᱚ ᱟᱞᱟᱫᱟ ᱯᱨᱚᱥᱱᱚ ᱠᱟᱱᱟ᱾ ᱦᱳᱭ᱾ ᱚᱱᱟ ᱩᱛᱛᱚᱨ ᱱᱚᱰᱮ ᱮᱢ ᱥᱚᱢᱵᱷᱚᱵ ᱵᱟᱝ ᱠᱟᱱᱟ᱾ ᱛᱟᱦᱞᱮ ᱚᱱᱮ ᱡᱮ ᱵᱟᱦᱚᱧᱦᱟᱨᱤᱭᱟ ᱵᱟᱠᱚ ᱡᱚᱯᱚᱴᱮᱫᱼᱟ, ᱩᱱᱤ ᱵᱟᱹᱦᱩ ᱠᱩᱲᱤᱭᱟᱜ ᱩᱵ ᱡᱩᱫᱤ ᱞᱟᱲᱟᱜᱼᱟ, ᱢᱟᱱᱮ ᱩᱵ ᱨᱮᱫᱚ ᱢᱤᱫᱴᱟᱝ, ᱪᱮᱫ ᱠᱚ ᱞᱟᱹᱭᱟ, ᱢᱟᱱᱮ ᱥᱮᱠᱥ ᱠᱟᱛᱷᱟ ᱢᱮᱱᱟᱜᱼᱟ ᱟᱨᱠᱤ᱾ ᱢᱤᱫᱴᱟᱝ ᱚᱱᱟ ᱵᱟᱹᱲᱤᱡ ᱚᱨᱥᱚᱝ ᱢᱚᱱᱮ ᱨᱮ ᱦᱤᱡᱩᱜᱼᱟ᱾ ᱟᱪᱪᱷᱟ᱾ ᱟᱫᱚ ᱚᱱᱟᱛᱮ ᱚᱱᱟ ᱫᱚ ᱟᱵᱚ ᱫᱚ ᱥᱚᱱᱢᱟᱱ ᱢᱮᱱᱛᱮ ᱵᱚᱱ ᱢᱮᱛᱟᱜ ᱠᱟᱱᱟ, ᱡᱮ ᱵᱟᱹᱦᱩ ᱠᱩᱲᱤ ᱥᱟᱢᱟᱝ ᱨᱮ ᱩᱵ ᱞᱟᱲᱟ ᱞᱮᱠᱷᱟᱱ ᱟᱫᱚ ᱵᱟᱦᱚᱧᱦᱟᱨ ᱛᱮ ᱚᱥᱚᱱᱢᱟᱱ ᱵᱟ ᱩᱱᱤᱭᱟᱜ ᱢᱚᱱᱮ ᱨᱮ ᱢᱤᱫᱴᱟᱝ ᱟᱞᱟᱫᱟ ᱢᱤᱫᱴᱟᱝ ᱟᱹᱭᱠᱟᱹᱣ ᱦᱮᱡ ᱫᱟᱲᱮᱭᱟᱜᱼᱟ᱾ ᱟᱪᱪᱷᱟ᱾ ᱚᱱᱟ ᱠᱟᱨᱚᱱ ᱛᱮ ᱚᱱᱟ ᱫᱚ ᱵᱟᱠᱚ ᱞᱟᱲᱟᱭᱟ ᱥᱮ ᱵᱟᱠᱚ ᱧᱮᱞ ᱦᱚᱪᱚᱣᱟᱜᱼᱟ᱾ ᱟᱪᱪᱷᱟ᱾ ᱚᱱᱟ ᱛᱟᱭᱚᱢ ᱩᱱᱤ ᱜᱷᱟᱱᱤᱨᱟᱢ ᱦᱟᱸᱥᱫᱟ ᱜᱚᱢᱠᱮ ᱜᱮ ᱠᱩᱠᱞᱤ ᱫᱚᱦᱚ ᱟᱠᱟᱫᱟᱭ ᱡᱮ, ᱜᱚᱢᱠᱮ, ᱵᱟᱯᱞᱟ ᱨᱮ ᱜᱚᱱᱚᱝ ᱵᱚᱫᱚᱞ ᱛᱮ ᱯᱩᱭᱥᱟᱹ ᱵᱚᱱ ᱦᱟᱛᱟᱣ ᱮᱫᱟ ᱪᱮᱫᱟᱜ? ᱱᱚᱜᱼᱚ ᱱᱟ ᱵᱟᱠᱷᱨᱟ ᱠᱟᱹᱴᱤᱡ ᱞᱟᱹᱭ ᱛᱟᱵᱚᱱ ᱢᱮ᱾ ᱟᱫᱚ ᱱᱟᱦᱟᱜ ᱱᱚᱣᱟ ᱫᱚ ᱥᱮᱨᱣᱟ ᱨᱮᱱᱟᱜ ᱠᱟᱛᱷᱟ ᱫᱚ ᱵᱟᱝ ᱠᱟᱱᱟ, ᱜᱚᱱᱚᱝ ᱫᱚ ᱜᱚᱱᱚᱝ ᱜᱮ᱾ ᱟᱪᱪᱷᱟ᱾ ᱦᱮᱸ ᱥᱮ ᱵᱟᱝ? ᱟᱫᱚ ᱦᱳᱭᱛᱳ ᱢᱤᱢᱤᱫᱴᱟᱝ ᱠᱷᱮᱛᱨᱚ ᱱᱚᱝᱠᱟ ᱦᱚᱸ ᱦᱩᱭ ᱟᱠᱟᱱᱟ, ᱤᱫᱤ ᱟᱹᱜᱩ ᱥᱚᱢᱵᱷᱚᱵ ᱵᱟᱝ ᱠᱟᱱᱟ, ᱢᱚᱱᱮ ᱠᱟᱜ ᱢᱮ ᱦᱩᱜᱽᱞᱤ ᱨᱮ ᱯᱟᱲᱟᱜ ᱠᱟᱱᱟᱭ ᱡᱷᱟᱲᱜᱨᱟᱢ ᱨᱤᱱᱤᱡ ᱦᱚᱲ, ᱥᱮ ᱰᱩᱢᱠᱟᱹ ᱨᱮ ᱯᱟᱲᱟᱜ ᱠᱟᱱᱟᱭ ᱢᱮᱫᱽᱱᱤᱯᱩᱨ ᱨᱤᱱᱤᱡ ᱦᱚᱲ᱾ ᱟᱫᱚ ᱯᱟᱞᱮᱫ ᱚᱱᱠᱟᱱ ᱠᱷᱮᱛᱨᱚ ᱫᱚ ᱨᱚᱦᱚᱲ ᱛᱮᱠᱚ ᱵᱮᱵᱚᱦᱟᱨ ᱟᱠᱟᱫ ᱜᱮᱭᱟ᱾ ᱟᱪᱪᱷᱟ᱾ ᱢᱟᱱᱮ ᱤᱫᱤ ᱟᱹᱜᱩ ᱨᱮ ᱦᱳᱭ ᱥᱩᱵᱤᱫᱷᱟ ᱚᱥᱩᱵᱤᱫᱷᱟ ᱠᱷᱟᱹᱛᱤᱨ ᱛᱮ᱾ ᱟᱨ ᱵᱟᱠᱷᱟᱱ ᱚᱱᱟ ᱫᱚ ᱟᱹᱨᱤ ᱫᱚ ᱵᱟᱝ ᱠᱟᱱᱟ ᱡᱮ ᱨᱚᱦᱚᱲ ᱛᱮ ᱥᱮ ᱯᱩᱭᱥᱟᱹ ᱵᱚᱱ ᱮᱢᱟ, ᱚᱱᱟ ᱫᱚ ᱵᱟᱝ ᱠᱟᱱᱟ᱾ ᱟᱪᱪᱷᱟ, ᱟᱪᱪᱷᱟ᱾ ᱟᱵᱚ ᱫᱚ ᱢᱤᱦᱩ ᱫᱚ ᱢᱤᱦᱩ ᱜᱮ᱾ ᱱᱚᱣᱟ ᱜᱮ ᱠᱟᱱᱟ ᱥᱮᱨᱣᱟ᱾ ᱥᱮᱨᱣᱟ᱾ ᱦᱳᱭ, ᱡᱩᱫᱤ ᱵᱟᱱᱟᱨ ᱢᱟᱹᱡᱷᱤ ᱠᱤᱱ ᱨᱮᱵᱮᱱᱟ, ᱥᱩᱵᱤᱫᱷᱟ ᱚᱥᱩᱵᱤᱫᱷᱟ ᱨᱮᱱᱟᱜ ᱠᱟᱛᱷᱟ, ᱛᱟᱦᱞᱮ ᱚᱱᱟ ᱫᱚ ᱦᱩᱭ ᱫᱟᱲᱮᱭᱟᱜᱼᱟ᱾ ᱟᱪᱪᱷᱟ᱾ ᱚᱱᱟ ᱫᱚ ᱠᱳᱱᱳ ᱟᱹᱨᱤ ᱫᱚ ᱵᱟᱝ ᱠᱟᱱᱟ᱾ ᱟᱹᱨᱤ ᱫᱚ ᱵᱟᱝ ᱠᱟᱱᱟ᱾ ᱴᱷᱤᱠᱟᱹᱱ ᱜᱮᱭᱟ, ᱱᱤᱭᱟᱹ ᱠᱩᱠᱞᱤ ᱨᱚᱯᱚᱲ ᱟᱠᱷᱲᱟ ᱠᱷᱟᱱ ᱱᱤᱭᱟᱹ ᱨᱮᱜᱮ ᱱᱚᱰᱮ ᱞᱟᱝ ᱢᱩᱪᱟᱹᱫᱟ᱾ ᱛᱟᱭᱚᱢ ᱫᱟᱨᱟᱢ ᱟᱨᱦᱚᱸᱧ ᱦᱤᱡᱩᱜᱼᱟ ᱢᱤᱫᱴᱟᱝ ᱱᱟᱣᱟ ᱵᱷᱤᱰᱤᱭᱳ ᱟᱛᱮ᱾ ᱤᱱᱟᱹ ᱜᱷᱟᱹᱲᱤᱡ ᱢᱟ ᱛᱟᱦᱚᱞᱮ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ, ᱥᱟᱱᱟᱢ ᱠᱚᱜᱮ ᱢᱟ ᱡᱚᱦᱟᱨ, ᱥᱟᱶᱛᱮ ᱜᱩᱨᱩ ᱵᱟᱵᱟ ᱦᱚᱸ ᱢᱟ ᱡᱚᱦᱟᱨ ᱜᱮ᱾ ᱦᱮᱸ, ᱢᱟ ᱡᱚᱦᱟᱨ, ᱡᱚᱦᱟᱨ᱾